ᱢᱚᱡᱽ ᱱᱚᱰᱮ ᱵᱚᱱ ᱢᱮᱱ ᱜᱮᱭᱟ ᱠᱟᱴᱟᱯᱟᱱᱟ ᱨᱮ ᱞᱟᱜᱽᱵᱷᱟᱜᱽ 3-4 ᱥᱟᱞ ᱠᱷᱚᱱ ᱱᱚᱝᱠᱟ ᱯᱨᱳᱜᱨᱟᱢ ᱞᱮ ᱫᱚᱦᱚᱭᱮᱫ ᱠᱟᱱᱟ᱾ 7 ᱥᱟᱞ᱾ ᱞᱟᱹᱴᱩ ᱯᱨᱳᱜᱨᱟᱢ ᱫᱚ ᱣᱟᱭᱥᱮ ᱫᱚ 6-7 ᱥᱟᱞ ᱠᱷᱚᱱ ᱢᱮᱱᱟᱜᱼᱟ, ᱢᱮᱱᱠᱷᱟᱱ ᱮᱱᱦᱚᱸ ᱤᱥᱚᱨ ᱵᱟᱫᱟᱭ ᱛᱮ ᱱᱚᱜᱼᱚᱭ ᱱᱚᱣᱟ ᱫᱷᱚᱢ ᱦᱚᱸ, ᱱᱚᱣᱟ ᱵᱚᱪᱷᱚᱨ ᱦᱚᱸ ᱟᱹᱰᱤ ᱢᱚᱡᱽ ᱯᱨᱳᱜᱨᱟᱢ ᱞᱮ ᱫᱚᱦᱚ ᱠᱟᱜᱼᱟ᱾ ᱟᱨ ᱠᱟᱴᱟᱯᱟᱱᱟ ᱟᱰᱮᱯᱟᱥᱮ ᱨᱮ ᱛᱤᱱᱟᱹᱜ ᱠᱚ ᱵᱚᱱ ᱧᱮᱞ ᱫᱟᱲᱮᱭᱟᱜ ᱠᱟᱱ ᱠᱷᱟᱱ ᱵᱚᱱ ᱦᱮᱡ ᱫᱟᱲᱮᱭᱟᱜᱼᱟ ᱱᱚᱰᱮ᱾ 25 ᱰᱤᱥᱮᱢᱵᱚᱨ ᱨᱮ ᱟᱹᱰᱤ ᱢᱟᱨᱟᱝ ᱯᱨᱳᱜᱨᱟᱢ ᱫᱚᱦᱚ ᱠᱟᱱᱟ, ᱦᱤᱡᱩᱜ ᱛᱟᱵᱚᱱ ᱯᱮ ᱟᱨ ᱤᱥᱚᱨ ᱥᱟᱨᱦᱟᱣ ᱨᱮᱭᱟᱜ ᱢᱚᱠᱟ ᱵᱚᱱ ᱧᱟᱢ ᱫᱟᱲᱮ ᱠᱟᱣᱫᱟ᱾ ᱦᱤᱡᱩᱜ ᱵᱚᱱ ᱟᱨ ᱤᱥᱚᱨ ᱵᱚᱱ ᱥᱟᱨᱦᱟᱣᱮᱭᱟ᱾ ᱠᱮᱥᱮ ᱠᱤᱞᱳ ᱵᱷᱟᱭ ᱡᱤᱞᱮᱵᱤ? 200 ᱴᱟᱠᱟ ᱠᱤᱞᱳ ᱜᱟᱛᱮ ᱠᱚ, ᱧᱮᱞ ᱛᱟᱵᱚᱱ ᱯᱮ, 200 ᱴᱟᱠᱟ ᱠᱤᱞᱳ ᱡᱤᱞᱮᱵᱤ᱾ ᱟᱹᱰᱤ ᱢᱩᱥᱠᱤᱞ ᱮᱢ ᱟᱹᱭᱠᱟᱹᱣ ᱜᱮᱭᱟ ᱜᱟᱛᱮ ᱠᱚ, ᱴᱷᱤᱠ ᱜᱮᱭᱟ᱾ ᱡᱚᱦᱟᱨ ᱜᱮ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ, ᱟᱨ ᱟᱯᱮ ᱥᱟᱱᱟᱢ ᱠᱚᱣᱟᱜ ᱛᱮᱦᱮᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱠᱟᱱᱟ 10 ᱛᱟᱹᱨᱤᱠᱷ, 10 ᱱᱚᱵᱷᱮᱢᱵᱚᱨ, ᱟᱨ ᱛᱮᱦᱮᱧ ᱫᱚ ᱠᱟᱱᱟ ᱥᱟᱱᱰᱮ᱾ ᱟᱨ ᱜᱟᱛᱮ ᱠᱚ, ᱥᱮᱛᱟᱜ ᱛᱚᱨᱟ ᱜᱮ ᱱᱚᱜᱼᱚᱭ ᱵᱞᱚᱜ ᱥᱴᱟᱨᱴ ᱦᱩᱭᱩᱜ ᱠᱟᱱᱟ, ᱭᱟᱱᱮ ᱠᱤ ᱱᱤᱛᱚᱜ ᱥᱚᱢᱚᱭ ᱦᱩᱭᱩᱜ ᱠᱟᱱᱟ 7 ᱵᱟᱡᱮ ᱥᱮᱛᱟᱜ ᱥᱚᱢᱚᱭ᱾ ᱟᱨ ᱤᱧ ᱫᱚ ᱱᱤᱛᱚᱜ ᱢᱩᱪᱟᱹᱫ ᱜᱮ ᱵᱮᱨᱮᱫ ᱠᱟᱛᱮᱧ ᱦᱮᱡ ᱠᱟᱱᱟ ᱱᱚᱜᱼᱚ ᱱᱚᱱᱛᱮ ᱞᱟᱪᱤ ᱵᱟᱜᱟᱱ᱾ ᱦᱟᱱᱮ ᱦᱟᱸᱰᱮ ᱨᱩᱢ ᱢᱮᱱᱟᱜᱼᱟ, ᱴᱷᱤᱠ ᱜᱮᱭᱟ, ᱟᱹᱰᱤ ᱥᱟᱺᱜᱤᱧ ᱫᱚ ᱵᱟᱹᱱᱩᱜ ᱠᱟᱫᱟ᱾ ᱟᱨ ᱵᱟᱹᱦᱩ ᱫᱚ ᱠᱤᱪᱨᱤᱡ ᱮ ᱥᱟᱯᱷᱟᱭᱮᱫ ᱛᱟᱵᱚᱱᱟ᱾ ᱟᱨ ᱛᱮᱦᱮᱧ ᱫᱚ ᱪᱟᱞᱟᱜ ᱨᱮᱭᱟᱜ ᱜᱚᱴᱟ ᱢᱮᱱᱟᱜᱼᱟ ᱜᱤᱨᱡᱟᱹ ᱞᱟᱹᱜᱤᱫ, ᱟᱨ ᱠᱟᱴᱟᱯᱟᱱᱟ ᱵᱟᱡᱟᱨ ᱛᱮ᱾ ᱟᱫᱚ ᱚᱱᱟ ᱤᱭᱟᱹᱛᱮ ᱛᱮᱦᱮᱧ ᱫᱚ ᱩᱥᱟᱹᱨᱟ ᱢᱟᱪᱷᱟ ᱜᱮ ᱥᱟᱹᱛᱟᱹᱜ ᱦᱩᱭᱩᱜᱼᱟ᱾ ᱟᱨ ᱧᱮᱞ ᱛᱟᱵᱚᱱ ᱯᱮ, ᱢᱟᱨᱟᱝ ᱵᱟᱜ ᱫᱚ ᱟᱹᱰᱤ ᱡᱳᱨ ᱞᱟᱜᱟᱣ ᱠᱟᱱᱟ᱾ ᱢᱟ ᱧᱮᱞ ᱛᱟᱵᱚᱱ ᱯᱮ, ᱢᱟᱨᱟᱝ ᱵᱟᱜ ᱮᱠᱫᱚᱢ ᱢᱚᱴᱟ ᱢᱚᱴᱟ ᱥᱟᱦᱟᱱ ᱮᱠᱫᱚᱢ ᱠᱟᱹᱛᱤ ᱛᱮ ᱢᱟᱜ ᱠᱟᱛᱮ ᱛᱤᱱᱟᱹᱜ ᱢᱚᱡᱽ ᱮ ᱢᱟᱜ ᱮᱫ ᱛᱟᱵᱚᱱᱟ᱾ ᱵᱟᱡᱟᱨ ᱪᱟᱞᱟᱜ ᱦᱩᱭᱩᱜ ᱫᱚ᱾ ᱵᱟᱡᱟᱨ ᱪᱟᱞᱟᱜ ᱦᱩᱭᱩᱜᱼᱟ ᱛᱚ, ᱦᱮᱸ᱾ ᱦᱮᱸ, ᱢᱟᱜ ᱨᱮᱰᱤ ᱠᱟᱜ ᱠᱟᱱᱟ ᱞᱟᱦᱟᱨᱮ᱾ ᱢᱟ ᱧᱮᱞ ᱛᱟᱵᱚᱱ ᱯᱮ, ᱛᱤᱱᱟᱹᱜ ᱢᱚᱡᱮ ᱢᱟᱜ ᱠᱟᱫᱟ ᱜᱟᱛᱮ ᱠᱚ, ᱴᱷᱤᱠ ᱜᱮᱭᱟ᱾ ᱢᱟ ᱧᱮᱞ ᱛᱟᱵᱚᱱ ᱯᱮ, ᱟᱹᱰᱤ ᱠᱟᱹᱴᱤᱡ ᱠᱟᱹᱴᱤᱡ᱾ ᱟᱹᱰᱤ ᱢᱚᱡᱽ ᱡᱩᱞᱩᱜ ᱛᱟᱭᱟ ᱦᱟᱸᱜ ᱱᱚᱣᱟ ᱥᱟᱦᱟᱱ ᱫᱚ, ᱥᱮ ᱪᱮᱫ? ᱨᱚᱦᱚᱲ ᱞᱮᱠᱷᱟᱱ ᱡᱩᱞᱩᱜ ᱜᱮᱭᱟ᱾ ᱟᱨ ᱢᱟᱨᱟᱝ ᱢᱟ ᱛᱮᱦᱮᱧ ᱫᱚ ᱵᱟᱢ ᱚᱰᱟᱣ ᱞᱮᱫᱟ ᱤᱭᱟᱹ ᱫᱚ? ᱵᱟᱝ, ᱵᱟᱝ᱾ ᱜᱩᱰᱩ ᱯᱩᱥᱤ? ᱵᱟᱝ᱾ ᱠᱟᱢ ᱦᱤᱲᱤᱧ ᱠᱮᱫᱟ ᱟᱫᱚ ᱛᱮ᱾ ᱛᱮᱦᱮᱧ ᱢᱟ ᱡᱤᱞ ᱧᱟᱢᱚᱜ ᱫᱚ᱾ ᱛᱮᱦᱮᱧ ᱢᱟ ᱡᱤᱞ ᱧᱟᱢᱚᱜ ᱵᱟᱝ? ᱦᱮᱸ᱾ ᱟᱪᱪᱷᱟ᱾ ᱢᱟᱨᱟᱝ ᱢᱟ ᱟᱹᱰᱤ ᱪᱤᱠᱟᱛᱮ ᱦᱮᱣᱟᱣ ᱠᱟᱱᱟ ᱮᱠᱫᱚᱢ ᱜᱩᱰᱩ ᱤᱭᱟᱹ ᱥᱟᱵ ᱟᱨ ᱤᱭᱟᱹ ᱪᱮᱬᱮ ᱜᱚᱡ ᱟᱹᱰᱤ ᱩᱥᱟᱹᱨᱟᱭ ᱜᱚᱡ ᱫᱟᱲᱮᱭᱟᱠᱚ ᱠᱟᱱᱟ᱾ ᱤᱧ ᱫᱚ ᱜᱟᱛᱮ ᱠᱚ ᱵᱟᱝ ᱫᱚ ᱪᱮᱬᱮᱧ ᱜᱚᱡ ᱫᱟᱲᱮᱭᱟᱠᱚ ᱠᱟᱱᱟ, ᱜᱩᱰᱩᱧ ᱜᱚᱡ ᱫᱟᱲᱮᱭᱟᱠᱚ ᱠᱟᱱᱟ᱾ ᱠᱷᱟᱹᱞᱤ ᱤᱧ ᱫᱚ ᱡᱚᱡᱚᱢᱤᱧ ᱵᱟᱲᱟᱭ ᱛᱟᱵᱚᱱᱟ᱾ ᱴᱷᱤᱠ ᱜᱮᱭᱟ᱾ ᱟᱨ ᱛᱮᱦᱮᱧ ᱚᱰᱟᱣ ᱦᱩᱭᱩᱜᱼᱟ, ᱛᱮᱦᱮᱧ ᱦᱚᱸ ᱵᱟᱝ ᱚᱰᱟᱣ ᱦᱩᱭᱩᱜᱼᱟ, ᱜᱟᱯᱟ ᱥᱮᱫ ᱜᱮ? ᱜᱟᱯᱟ᱾ ᱜᱟᱯᱟ᱾ ᱛᱮᱦᱮᱧ ᱫᱚ ᱵᱟᱡᱟᱨ ᱪᱟᱞᱟᱜ ᱦᱩᱭᱩᱜᱼᱟ᱾ ᱟᱫᱚ ᱵᱟᱡᱟᱨ ᱨᱮ ᱦᱟᱸᱜ ᱛᱮᱦᱮᱧ ᱫᱚ ᱧᱟᱢᱚᱜᱼᱟ ᱯᱳᱞᱴᱤ ᱦᱟᱨᱛᱟ ᱥᱮ ᱯᱳᱞᱴᱤ ᱡᱤᱞ ᱥᱮ ᱠᱟᱰᱟ ᱡᱤᱞ, ᱰᱟᱝᱨᱟ ᱡᱤᱞ, ᱡᱟᱦᱟᱸᱴᱟᱜ ᱜᱮᱢ ᱡᱚᱢ ᱫᱟᱲᱮᱭᱟᱜ᱾ ᱢᱟ, ᱢᱟᱨᱟᱝᱵᱟ ᱦᱚᱸ ᱟᱭᱟᱜ ᱠᱟᱹᱢᱤ ᱦᱚᱪᱚᱣᱟᱭ, ᱟᱨ ᱤᱧ ᱦᱚᱸ ᱴᱷᱤᱠ ᱜᱤᱭᱟᱹᱧ, ᱥᱟᱯᱲᱟᱣ ᱨᱮᱰᱤ ᱵᱟᱲᱟ ᱞᱮᱱ ᱜᱤᱧ, ᱰᱟᱹᱵᱽᱨᱟᱹᱜ ᱦᱩᱭᱩᱜᱼᱟ, ᱫᱟᱹᱛᱟᱹᱱᱤ ᱦᱩᱭᱩᱜᱼᱟ, ᱟᱨ ᱵᱟᱹᱦᱩ ᱫᱚ ᱠᱤᱪᱨᱤᱡ ᱥᱟᱯᱷᱟᱭᱮᱫ ᱛᱟᱵᱚᱱᱟ᱾ ᱟᱫᱚ ᱤᱧ ᱦᱚᱸ ᱱᱤᱛᱚᱜ ᱫᱟᱠᱟᱧ ᱪᱚᱸᱫᱟᱭ ᱛᱟᱵᱚᱱᱟ, ᱫᱟᱠᱟ ᱪᱚᱸᱫᱟ ᱵᱟᱲᱟ ᱠᱟᱛᱮ, ᱤᱥᱤᱱ ᱵᱟᱲᱟ ᱠᱟᱛᱮ, ᱰᱟᱹᱵᱽᱨᱟᱹ ᱥᱟᱯᱷᱟᱭ ᱦᱩᱭᱩᱜᱼᱟ ᱟᱨ ᱨᱮᱰᱤ ᱦᱩᱭᱩᱜᱼᱟ, ᱪᱟᱞᱟᱜ ᱦᱩᱭᱩᱜᱼᱟ ᱠᱟᱴᱟᱯᱚᱱᱟ ᱵᱟᱡᱟᱨ᱾ ᱟᱨ ᱛᱮᱦᱮᱧ ᱫᱚᱵᱚᱱ ᱜᱤᱨᱡᱟᱹᱜᱼᱟ, ᱴᱷᱤᱠ ᱜᱮᱭᱟ? ᱟᱫᱚ ᱧᱮᱞ ᱦᱚᱪᱚ ᱵᱚᱱᱟ ᱠᱟᱴᱟᱯᱚᱱᱟ ᱨᱮᱭᱟᱜ ᱜᱤᱨᱡᱟᱹ ᱛᱤᱧ, ᱪᱮᱫ ᱞᱮᱠᱟ ᱠᱚ ᱜᱤᱨᱡᱟᱹᱜ ᱠᱟᱱᱟ ᱚᱸᱰᱮ, ᱥᱟᱱᱛᱟᱲ ᱛᱮᱠᱚ ᱜᱤᱨᱡᱟᱹᱜ ᱠᱟᱱᱟ, ᱴᱷᱤᱠ ᱜᱮᱭᱟ? ᱟᱫᱚ ᱚᱸᱰᱮ ᱜᱮ ᱦᱟᱸᱜ ᱟᱯᱮ ᱠᱚ ᱧᱮᱞ ᱦᱚᱪᱚ ᱯᱮᱭᱟ᱾ ᱟᱨ ᱚᱱᱟ ᱤᱭᱟᱹᱛᱮ ᱛᱮᱦᱮᱧᱟᱜ ᱵᱞᱚᱜ ᱨᱮ ᱢᱩᱪᱟᱹᱫ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱜᱟᱛᱮ ᱠᱚ, ᱯᱷᱟᱭᱱᱟᱞᱤ ᱫᱟᱠᱟ ᱠᱚ ᱤᱥᱤᱱ ᱵᱟᱲᱟ ᱦᱩᱭᱱᱟ, ᱫᱟᱠᱟ ᱠᱚ ᱡᱚᱢ ᱨᱮᱰᱤ ᱦᱩᱭᱱᱟ, ᱟᱨ ᱥᱟᱶᱛᱮ ᱰᱟᱹᱵᱽᱨᱟᱹ ᱥᱟᱯᱷᱟ ᱵᱟᱲᱟ ᱠᱟᱛᱮ, ᱠᱤᱪᱨᱤᱡ ᱠᱚ ᱥᱟᱯᱷᱟ ᱵᱟᱲᱟ ᱠᱟᱛᱮ, ᱱᱚᱜᱼᱚᱭ ᱵᱟᱹᱦᱩ ᱦᱚᱸ ᱱᱤᱛᱚᱜ ᱧᱮᱞ ᱛᱟᱵᱚᱱ ᱯᱮ ᱥᱟᱯᱲᱟᱣ ᱠᱟᱱᱟᱭ, ᱤᱧ ᱦᱚᱸᱧ ᱥᱟᱯᱲᱟᱣ ᱠᱟᱱ ᱛᱟᱵᱚᱱᱟ ᱵᱟᱡᱟᱨ ᱪᱟᱞᱟᱜ ᱞᱟᱹᱜᱤᱫ ᱛᱮ, ᱢᱟᱨᱠᱮᱴ ᱠᱟᱴᱟᱯᱚᱱᱟ ᱵᱟᱡᱟᱨ, ᱟᱨ ᱥᱟᱶᱛᱮ ᱫᱟᱫᱟ ᱠᱚᱦᱚᱸ ᱢᱮᱱᱟᱜ ᱠᱚᱣᱟ, ᱩᱱᱠᱩ ᱠᱚ ᱥᱟᱯᱲᱟᱣ ᱨᱮᱰᱤ ᱠᱟᱱᱟ᱾ ᱟᱨ ᱪᱮᱫ ᱞᱮᱠᱟ ᱥᱤᱛᱩᱝ ᱠᱟᱱᱟ ᱧᱮᱞ ᱛᱟᱵᱚᱱ ᱯᱮ, ᱮᱠᱫᱚᱢ ᱡᱟᱨᱟᱜ ᱡᱟᱨᱟᱜ ᱥᱤᱛᱩᱝ ᱠᱟᱱᱟ᱾ ᱟᱨᱮ ᱵᱟᱯ ᱨᱮ, ᱵᱟᱯ ᱨᱮ, ᱵᱟᱯ ᱨᱮ᱾ ᱜᱟᱛᱮ ᱠᱚ, ᱱᱚᱜᱼᱚᱭ ᱩᱰᱩᱠᱚᱜ ᱦᱩᱭᱩᱜ ᱠᱟᱱᱟ, ᱩᱱᱠᱩ ᱟᱹᱣᱨᱤ ᱠᱚ ᱥᱟᱹᱛᱟᱹᱜᱼᱟ, ᱴᱷᱤᱠ ᱜᱮᱭᱟ᱾ ᱟᱫᱚ ᱜᱤᱨᱡᱟᱹ ᱨᱮ ᱥᱮᱞᱮᱫᱚᱜ ᱨᱮᱭᱟᱜ ᱵᱚᱞᱮ ᱜᱚᱴᱟ ᱦᱩᱭ ᱠᱟᱱᱟ᱾ ᱟᱫᱚ ᱫᱤᱫᱤ ᱞᱤᱧ ᱛᱤᱭᱟᱹᱜ ᱠᱟᱱ ᱠᱷᱟᱡ ᱫᱚᱞᱤᱧ ᱥᱮᱞᱮᱫᱚᱜᱼᱟ᱾ ᱯᱚᱭᱥᱟ ᱛᱮᱦᱮᱧ ᱞᱮᱴ ᱧᱚᱜ ᱢᱟᱪᱷᱟ ᱜᱮ ᱢᱟᱹᱞᱤᱠᱮ ᱮᱢᱟᱜ ᱞᱮᱭᱟ, ᱟᱫᱚ ᱚᱱᱟ ᱤᱭᱟᱹᱛᱮ ᱱᱤᱛᱚᱜ ᱥᱚᱢᱚᱭ ᱦᱩᱭᱩᱜ ᱠᱟᱱᱟ, ᱢᱟᱱᱮ 15 ᱢᱤᱱᱤᱴ ᱢᱮᱱᱟᱜᱼᱟ 11 ᱵᱟᱡᱮ ᱞᱟᱹᱜᱤᱫ ᱥᱮ ᱜᱮ, ᱟᱨ 11 ᱵᱟᱡᱮ ᱠᱷᱚᱱ ᱢᱟ ᱜᱤᱨᱡᱟᱹ ᱜᱮ ᱥᱴᱟᱨᱴᱚᱜᱼᱟ᱾ ᱟᱫᱚ ᱱᱚᱸᱰᱮ ᱠᱷᱚᱡ ᱯᱩᱞᱤᱢᱟᱞᱟ ᱞᱤᱧ ᱪᱟᱞᱟᱜᱼᱟ, ᱯᱩᱞᱤᱢᱟᱞᱟ ᱠᱷᱚᱡ ᱟᱨᱦᱚᱸ ᱠᱟᱴᱟᱯᱚᱱᱟ, ᱛᱚᱵᱮ ᱛᱚ ᱞᱤᱧ ᱵᱚᱞᱚᱜᱼᱟ ᱜᱤᱨᱡᱟᱹ ᱫᱚ᱾ ᱟᱫᱚ ᱵᱚᱱ ᱧᱮᱞᱮᱫ ᱠᱟᱱ ᱜᱮᱭᱟ, ᱡᱩᱫᱤ ᱞᱤᱧ ᱥᱮᱴᱮᱨ ᱫᱟᱲᱮᱭᱟᱜ ᱠᱟᱱ ᱠᱷᱟᱡ ᱞᱤᱧ ᱵᱚᱞᱚᱜ ᱜᱮᱭᱟ᱾ ᱛᱷᱚᱲᱟ ᱜᱟᱱ ᱞᱤᱧ ᱛᱟᱭᱚᱢᱚᱜ ᱛᱮᱫᱚ ᱡᱟᱦᱟᱱᱟᱜ ᱫᱚ ᱵᱟᱝ ᱦᱩᱭᱩᱜᱼᱟ᱾ ᱦᱮᱡ ᱜᱚᱫᱚᱜ ᱢᱮ᱾ ᱜᱟᱛᱮ ᱠᱚ, ᱯᱷᱟᱭᱱᱟᱞᱤ ᱟᱹᱞᱤᱧ ᱞᱤᱧ ᱛᱤᱭᱳᱜ ᱠᱮᱫᱟ ᱯᱩᱞᱤᱭᱟᱢᱟᱞᱟ ᱪᱚᱠ ᱨᱮ᱾ ᱟᱨ ᱦᱟᱱᱮ ᱥᱟᱢᱱᱮ ᱯᱮ ᱧᱮᱞ ᱫᱟᱲᱮᱭᱟᱜ ᱠᱟᱱ, ᱦᱟᱱᱮ ᱦᱟᱱᱛᱮ ᱨᱮᱜᱮ ᱜᱟᱹᱰᱤ ᱦᱤᱡᱩᱜᱼᱟ, ᱴᱷᱤᱠ ᱜᱮᱭᱟ᱾ ᱟᱫᱚ ᱚᱱᱟ ᱱᱟᱠᱷᱟ ᱜᱮᱞᱤᱧ ᱪᱟᱞᱟᱜᱼᱟ᱾ ᱟᱨ ᱜᱟᱹᱰᱤ ᱦᱤᱡᱩᱜᱼᱟ ᱟᱨ ᱞᱤᱧ ᱪᱟᱞᱟᱜᱼᱟ ᱠᱟᱴᱟᱯᱚᱱᱟ ᱵᱟᱡᱟᱨ᱾ ᱫᱮᱞᱟ ᱵᱚᱱ ᱛᱚ, ᱫᱮᱞᱟ, ᱯᱟᱨᱚᱢ ᱢᱮ᱾ ᱜᱟᱛᱮ ᱠᱚ, ᱯᱷᱟᱭᱱᱟᱞᱤ ᱱᱚᱜᱼᱚᱭ ᱫᱮᱡ ᱦᱩᱭᱱᱟ ᱵᱟᱥ ᱨᱮ, ᱟᱨ ᱱᱤᱛᱚᱜ ᱞᱤᱧ ᱪᱟᱞᱟᱜ ᱠᱟᱱᱟ ᱠᱟᱴᱟᱯᱚᱱᱟ ᱵᱟᱡᱟᱨ᱾ ᱟᱨ ᱥᱟᱶᱛᱮ ᱩᱱᱠᱩ ᱥᱟᱢᱱᱮ ᱨᱮᱦᱚᱸ ᱟᱭᱢᱟ ᱠᱩᱲᱤ ᱠᱚ ᱫᱮᱡ ᱟᱠᱟᱱᱟ, ᱩᱱᱠᱩ ᱫᱚ ᱥᱟᱱᱟᱢ ᱦᱚᱲ ᱠᱩᱲᱤ ᱠᱟᱱ ᱜᱮᱭᱟ ᱠᱚ ᱱᱤᱛᱚᱜ ᱠᱚ ᱫᱮᱡ ᱮᱱ ᱫᱚ᱾ ᱜᱟᱛᱮ ᱠᱚ, ᱱᱚᱜᱼᱚᱭ ᱱᱤᱛᱚᱜ ᱢᱟᱪᱷᱟ ᱜᱮ ᱠᱟᱴᱟᱯᱚᱱᱟ ᱞᱤᱧ ᱛᱤᱭᱳᱜ ᱠᱮᱫᱟ, ᱟᱨ ᱱᱤᱛᱚᱜ ᱦᱩᱭᱩᱜ ᱠᱟᱱᱟ ᱥᱚᱢᱚᱭ 11:30 ᱵᱟᱡᱮ ᱞᱮᱠᱟ᱾ 5-10 ᱢᱤᱱᱤᱴ ᱯᱟᱥᱮᱡ ᱵᱟᱹᱠᱤ ᱢᱮᱱᱟᱜᱼᱟ 11:30 ᱵᱟᱡᱮ ᱞᱟᱹᱜᱤᱫ᱾ ᱟᱫᱚ ᱫᱮᱞᱟ ᱱᱤᱛᱚᱜ ᱵᱚᱱ ᱪᱟᱞᱟᱜ ᱠᱟᱱᱟ ᱚᱱᱟ ᱥᱚᱵᱽᱡᱤ ᱢᱟᱱᱰᱤ ᱥᱮᱫ ᱜᱮ, ᱪᱟᱨᱪ ᱥᱮᱫ ᱜᱮ, ᱴᱷᱤᱠ ᱜᱮᱭᱟ᱾ ᱜᱟᱛᱮ ᱠᱚ, ᱱᱤᱛᱚᱜ ᱵᱚᱞᱚ ᱦᱩᱭᱱᱟ ᱥᱚᱵᱽᱡᱤ ᱢᱟᱱᱰᱤ, ᱟᱨ ᱥᱚᱵᱽᱡᱤ ᱢᱟᱱᱰᱤ ᱯᱟᱨᱚᱢ ᱠᱟᱛᱮ ᱜᱮ ᱪᱟᱨᱪ ᱫᱚ ᱢᱮᱱᱟᱜ ᱟᱠᱟᱫᱟ, ᱜᱤᱨᱡᱟᱹ ᱚᱲᱟᱜ ᱢᱮᱱᱟᱜ ᱟᱠᱟᱫᱟ, ᱴᱷᱤᱠ ᱜᱮᱭᱟ᱾ ᱟᱫᱚ ᱚᱸᱰᱮ ᱜᱮᱵᱚᱱ ᱪᱟᱞᱟᱜᱼᱟ᱾ ᱟᱨ ᱜᱟᱛᱮ ᱯᱮ ᱧᱮᱞ ᱫᱟᱲᱮᱭᱟᱞᱤᱧ ᱠᱟᱱ ᱜᱮᱭᱟ, ᱱᱚᱜᱼᱚᱭ ᱥᱚᱵᱽᱡᱤ ᱢᱟᱱᱰᱤ ᱠᱷᱚᱱ ᱱᱤᱛᱚᱜ ᱢᱩᱪᱟᱹᱫ ᱥᱮᱫ ᱢᱮᱱᱟᱜ ᱟᱠᱟᱫ ᱞᱤᱧᱟ, ᱟᱨ ᱱᱚᱣᱟ ᱢᱩᱪᱟᱹᱫ ᱥᱮᱫ ᱜᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱢᱩᱪᱟᱹᱫ ᱥᱮᱫ ᱠᱷᱚᱱ ᱦᱮᱡ ᱠᱟᱛᱮ ᱱᱚᱜᱼᱚᱱᱛᱮ ᱞᱮᱸᱜᱟ ᱥᱮᱫ, ᱦᱮᱸ, ᱥᱚᱵᱽᱡᱤ ᱢᱟᱱᱰᱤ ᱠᱷᱚᱱ ᱩᱰᱩᱠ ᱠᱟᱛᱮ ᱱᱚᱜᱼᱚᱱᱛᱮ ᱞᱮᱸᱜᱟ ᱥᱮᱫ ᱚᱠᱟ ᱥᱮᱫ ᱪᱚ ᱢᱮᱱ ᱫᱟᱠᱚ ᱦᱚᱨ ᱢᱮᱱᱟᱜᱼᱟ, ᱰᱟᱦᱟᱨ ᱢᱮᱱᱟᱜᱼᱟ, ᱴᱷᱤᱠ ᱜᱮᱭᱟ, ᱜᱤᱨᱡᱟᱹ ᱚᱲᱟᱜ ᱵᱚᱞᱚᱜ ᱞᱟᱹᱜᱤᱫ ᱛᱮ᱾ ᱱᱚᱜᱼᱚ ᱱᱚᱣᱟ ᱪᱮᱛᱟᱱ ᱨᱮᱜᱮ ᱦᱮᱱᱟᱜ ᱟᱠᱟᱫᱟ᱾ ᱞᱟᱸᱜᱟᱭᱮᱱᱟᱭ ᱵᱟᱹᱦᱩ ᱫᱚ ᱠᱟᱡᱟᱠ᱾ ᱦᱮᱸ? ᱚᱠᱚᱭ ᱛᱮ ᱦᱤᱡᱩᱜ? ᱱᱚᱛᱮ ᱫᱚ ᱵᱟᱝ, ᱱᱚᱣᱟ ᱥᱟ᱾ ᱚᱸᱰᱮ, ᱚᱸᱰᱮ ᱜᱮ ᱵᱚᱞᱚ ᱦᱩᱭᱩᱜᱼᱟ ᱯᱟᱥᱮ ᱜᱟᱛᱮ ᱠᱚ᱾ ᱵᱟᱹᱞᱤᱧ ᱧᱮᱞ ᱠᱟᱫᱟ, ᱧᱮᱞ ᱫᱚ ᱚᱱᱠᱟ ᱫᱚᱞᱤᱧ ᱴᱨᱟᱭ ᱞᱟᱜᱟᱭᱟ᱾ ᱦᱤᱡᱩᱜ ᱢᱮ᱾ ᱱᱚᱣᱟ ᱠᱟᱱ ᱜᱮᱭᱟ ᱯᱟᱥᱮᱡ᱾ ᱦᱚᱸ, ᱱᱚᱣᱟ ᱠᱟᱱ ᱜᱮᱭᱟ᱾ ᱦᱤᱡᱩᱜ ᱢᱮ᱾ ᱦᱮᱡ ᱜᱚᱫᱚᱜ ᱢᱮ᱾ ᱟᱸᱡᱚᱢᱮᱫ ᱠᱟᱱ ᱜᱮᱭᱟ ᱯᱮ ᱜᱟᱛᱮ ᱠᱚ? ᱯᱚᱥᱚᱱᱫ ᱦᱚᱴᱚ ᱠᱟᱜ ᱢᱮ᱾ ᱦᱮᱸ, ᱪᱟᱯᱚᱞ ᱠᱚ ᱦᱚᱴᱚ ᱠᱟᱜ ᱢᱮ᱾ ᱵᱟᱡᱮ ᱪᱟᱵᱟᱭᱮᱱᱟ ᱱᱤᱛᱚᱜ, ᱟᱨ ᱱᱤᱛᱚᱜ ᱠᱚ ᱪᱟᱞᱟᱜ ᱠᱟᱱᱟ ᱟᱯᱱᱟ ᱟᱯᱱᱤ ᱥᱴᱮᱴ ᱛᱮ, ᱚᱠᱟ ᱠᱚᱨᱮ ᱠᱚ ᱠᱟᱹᱢᱤ ᱵᱟᱲᱟᱭ ᱠᱟᱱᱟ᱾ ᱮᱠᱮᱱ ᱦᱚᱲ ᱠᱚ ᱡᱟᱨᱣᱟ ᱞᱮᱱᱟ᱾ ᱟᱨ ᱟᱞᱮ ᱫᱚ ᱵᱟᱝ ᱛᱟ? ᱛᱚᱵᱮ ᱱᱚᱝᱠᱟ ᱜᱮ ᱦᱤᱡᱩᱜ ᱛᱟᱵᱚᱱ ᱯᱮ᱾ ᱟᱨ ᱟᱞᱮ ᱫᱚ ᱵᱟᱝ ᱛᱟ? ᱟᱞᱮ ᱫᱚ ᱵᱟᱝ? ᱟᱢᱤᱧ ᱧᱮᱞ ᱠᱟᱜ ᱢᱮ ᱛᱟᱞᱟᱝᱟ᱾ ᱟᱪᱪᱷᱟ, ᱜᱟᱛᱮ ᱠᱚ, ᱱᱩᱠᱩ ᱫᱟᱫᱟ ᱛᱟᱠᱚ ᱧᱟᱯᱟᱢ ᱟᱠᱟᱫ ᱠᱚᱣᱟ ᱟᱨ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱟᱨ ᱪᱮᱫ ᱠᱚ ᱢᱮᱱᱟ, ᱱᱚᱰᱮ ᱯᱨᱳᱜᱨᱟᱢ ᱱᱚᱣᱟ ᱱᱚᱰᱮ ᱪᱟᱨᱪ ᱵᱟᱹᱧ ᱧᱮᱞ ᱟᱠᱟᱫ ᱛᱟᱦᱮᱱᱟ, ᱟᱫᱚ ᱱᱚᱜᱼᱚᱭ ᱦᱮᱡ ᱥᱮᱴᱮᱨ ᱮᱱᱟ, ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱚᱱᱛᱚᱨ ᱢᱚᱱᱮ ᱨᱮ ᱟᱹᱰᱤ ᱨᱟᱲᱮᱡ ᱥᱮ ᱡᱤᱣᱤ ᱨᱟᱲᱮᱡ ᱤᱧ ᱟᱹᱭᱠᱟᱹᱣ ᱠᱮᱫᱟ᱾ ᱟᱨ ᱚᱠᱚᱭ ᱠᱚ ᱱᱩᱭ ᱫᱟᱫᱟ ᱥᱚᱸᱜᱮ ᱢᱤᱫ ᱵᱟᱨ ᱠᱟᱛᱷᱟ, ᱢᱟ ᱫᱟ, ᱢᱤᱫ ᱵᱟᱨ ᱠᱟᱛᱷᱟ᱾ ᱟᱹᱰᱤ ᱢᱚᱡᱽ, ᱱᱚᱰᱮ ᱵᱚᱱ ᱢᱮᱱ ᱜᱮᱭᱟ ᱠᱟᱴᱟᱯᱟᱱᱟ ᱨᱮ ᱞᱟᱜᱽᱵᱷᱟᱜᱽ 3-4 ᱥᱟᱞ ᱠᱷᱚᱱ ᱱᱚᱝᱠᱟ ᱯᱨᱳᱜᱨᱟᱢ ᱞᱮ ᱫᱚᱦᱚᱭᱮᱫ ᱠᱟᱱᱟ᱾ 7 ᱥᱟᱞ᱾ ᱞᱟᱹᱴᱩ ᱯᱨᱳᱜᱨᱟᱢ ᱫᱚ ᱣᱟᱭᱥᱮ ᱫᱚ 6-7 ᱥᱟᱞ ᱠᱷᱚᱱ ᱢᱮᱱᱟᱜᱼᱟ, ᱢᱮᱱᱠᱷᱟᱱ ᱮᱱᱦᱚᱸ ᱤᱥᱚᱨ ᱵᱟ ᱫᱟᱭᱟ ᱛᱮ ᱱᱚᱜᱼᱚᱭ ᱱᱚᱣᱟ ᱫᱷᱚᱢ ᱦᱚᱸ, ᱱᱚᱣᱟ ᱵᱚᱪᱷᱚᱨ ᱦᱚᱸ ᱟᱹᱰᱤ ᱢᱚᱡᱽ ᱯᱨᱳᱜᱨᱟᱢ ᱞᱮ ᱫᱚᱦᱚ ᱠᱟᱜᱼᱟ᱾ ᱟᱨ ᱠᱟᱴᱟᱯᱟᱱᱟ ᱟᱰᱮᱯᱟᱥᱮ ᱨᱮ ᱛᱤᱱᱟᱹᱜ ᱠᱚ ᱵᱚᱱ ᱧᱮᱞ ᱫᱟᱲᱮᱭᱟᱜ ᱠᱟᱱ ᱠᱷᱟᱱ ᱵᱚᱱ ᱦᱮᱡ ᱫᱟᱲᱮᱭᱟᱜᱼᱟ ᱱᱚᱰᱮ᱾ 25 ᱰᱤᱥᱮᱢᱵᱚᱨ ᱨᱮ ᱟᱹᱰᱤ ᱢᱟᱨᱟᱝ ᱯᱨᱳᱜᱨᱟᱢ ᱫᱚᱦᱚ ᱠᱟᱱᱟ, ᱦᱤᱡᱩᱜ ᱛᱟᱵᱚᱱ ᱯᱮ ᱟᱨ ᱤᱥᱚᱨ ᱥᱟᱨᱦᱟᱣ ᱨᱮᱭᱟᱜ ᱢᱚᱠᱟ ᱵᱚᱱ ᱧᱟᱢ ᱫᱟᱲᱮ ᱠᱟᱣᱫᱟ᱾ ᱦᱤᱡᱩᱜ ᱵᱚᱱ ᱟᱨ ᱤᱥᱚᱨ ᱵᱚᱱ ᱥᱟᱨᱦᱟᱣᱮᱭᱟ᱾ ᱮᱱᱛᱮ ᱛᱤᱱᱟᱹᱜ ᱫᱤᱥᱚᱢ ᱠᱷᱚᱱ ᱵᱚᱱ ᱦᱮᱡ ᱠᱟᱱᱟ ᱱᱚᱰᱮ, ᱢᱮᱱᱠᱷᱟᱱ ᱚᱱᱠᱟᱱᱟᱜ ᱢᱚᱠᱟ ᱵᱟᱵᱚᱱ ᱧᱟᱢ ᱮᱫᱟ ᱤᱥᱚᱨ ᱥᱟᱨᱦᱟᱣ ᱞᱟᱹᱜᱤᱫ ᱛᱮ᱾ ᱚᱱᱟ ᱤᱭᱟᱹᱛᱮ ᱱᱚᱰᱮ ᱦᱮᱡ ᱠᱟᱛᱮ ᱤᱥᱚᱨ ᱵᱚᱱ ᱥᱟᱨᱦᱟᱣ ᱫᱟᱲᱮᱭᱟᱜᱼᱟ, ᱤᱥᱚᱨ ᱢᱚᱦᱤᱢᱟ ᱦᱩᱭᱩᱜᱼᱟ᱾ ᱚᱱᱟᱛᱮ ᱵᱚᱭᱦᱟ ᱠᱚ, ᱟᱯᱮ ᱠᱚ ᱴᱷᱮᱱ ᱟᱥ ᱢᱮᱱᱟᱜᱼᱟ, ᱦᱤᱡᱩᱜ ᱛᱟᱵᱚᱱ ᱯᱮ ᱟᱨ ᱱᱚᱰᱮ ᱤᱥᱚᱨ ᱵᱚᱱ ᱥᱟᱨᱦᱟᱣᱮᱭᱟ ᱢᱤᱫ ᱢᱚᱱ ᱛᱮ᱾ ᱢᱟ ᱤᱧ ᱫᱚ ᱤᱧ ᱥᱮᱫ ᱠᱷᱚᱱ ᱫᱚ ᱤᱱᱟᱹᱜᱤᱧ ᱢᱮᱱᱟ, ᱢᱟ ᱟᱵᱚᱨᱮᱱ ᱦᱩᱭᱱᱟ᱾ ᱢᱟ ᱟᱫᱚ ᱱᱤᱭᱟᱹ ᱜᱮ ᱛᱤᱱᱟᱹᱜ ᱤᱭᱩᱴᱤᱭᱩᱵ ᱧᱮᱞ ᱜᱟᱛᱮ ᱠᱚ ᱢᱮᱱᱟᱜ ᱠᱚ ᱛᱟᱵᱚᱱᱟ, ᱡᱚᱛᱚ ᱯᱮ ᱧᱮᱞᱮᱫ ᱠᱟᱱ ᱠᱷᱟᱡ ᱯᱮ ᱦᱤᱡᱩᱜ ᱛᱟᱵᱚᱱ ᱯᱮ᱾ ᱦᱤᱡᱩᱜᱼᱟ 25 ᱰᱤᱥᱮᱢᱵᱚᱨ ᱨᱮ ᱯᱨᱳᱜᱨᱟᱢ, ᱟᱹᱰᱤ ᱢᱚᱡᱽ ᱯᱨᱳᱜᱨᱟᱢ ᱦᱩᱭᱩᱜᱼᱟ᱾ ᱞᱟᱦᱟ ᱫᱚ ᱚᱱᱠᱟ ᱯᱨᱳᱜᱨᱟᱢ ᱦᱩᱭ ᱞᱮᱱᱟ, ᱟᱫᱚ ᱱᱤᱭᱟᱹ ᱫᱚ ᱦᱚᱸ ᱚᱱᱠᱟ ᱜᱮᱞᱮ ᱥᱟᱵ ᱥᱟᱯᱲᱟᱣ ᱮᱫᱟ᱾ ᱢᱟ ᱡᱚᱛᱚ ᱦᱚᱲ ᱦᱤᱡᱩᱜ ᱛᱟᱵᱚᱱ ᱯᱮ᱾ ᱜᱟᱛᱮ ᱠᱚ, ᱜᱤᱨᱡᱟᱹ ᱢᱚᱠᱚᱧ ᱵᱟᱲᱟ ᱠᱟᱛᱮ ᱱᱚᱰᱮ ᱱᱟᱥᱛᱟ ᱵᱟᱲᱟ ᱦᱩᱭᱩᱜ ᱠᱟᱱᱟ, ᱴᱷᱤᱠ ᱜᱮᱭᱟ᱾ ᱱᱚᱰᱮ ᱢᱮᱱᱟᱜᱼᱟ ᱪᱟᱹᱴᱱᱤ ᱟᱨ ᱪᱮᱫ ᱠᱚ ᱢᱮᱛᱟᱜ ᱠᱟᱱᱟ, ᱯᱟᱣᱨᱩᱴᱤ, ᱴᱷᱤᱠ ᱜᱮᱭᱟ᱾ ᱟᱨ ᱡᱚᱛᱚ ᱦᱚᱲ ᱠᱚ ᱦᱟᱹᱴᱤᱧ ᱠᱚ ᱠᱟᱱᱟ᱾ ᱟᱨ ᱱᱤᱭᱟᱹ ᱠᱚᱨᱮ ᱢᱮᱱᱟᱜ ᱠᱚᱣᱟ, ᱟᱹᱰᱤ ᱥᱟᱸᱜᱮ ᱦᱮᱱᱟᱜ ᱠᱚᱣᱟ, ᱮᱠᱮᱱ ᱦᱚᱲ ᱦᱮᱱᱟᱜ ᱠᱚᱣᱟ, ᱴᱷᱤᱠ ᱜᱮᱭᱟ, ᱮᱴᱟᱜ ᱡᱟᱹᱛ ᱫᱚ ᱵᱟᱹᱱᱩᱜ ᱠᱚᱣᱟ᱾ ᱱᱩᱠᱩ ᱱᱚᱣᱟ ᱠᱚᱨᱮ ᱠᱚ ᱡᱚᱢ ᱵᱟᱲᱟᱭ ᱫᱟᱠᱚ, ᱱᱟᱥᱛᱟᱜ ᱠᱟᱱᱟ ᱠᱚ᱾ ᱟᱨ ᱟᱹᱞᱤᱧ ᱫᱚᱞᱤᱧ ᱵᱷᱚᱨᱟᱣ ᱠᱮᱫᱟ ᱵᱮᱜᱽ ᱨᱮ, ᱟᱫᱚ ᱱᱤᱛᱚᱜ ᱞᱤᱧ ᱪᱟᱞᱟᱜ ᱠᱟᱱᱟ, ᱴᱷᱤᱠ ᱜᱮᱭᱟ᱾ ᱜᱟᱛᱮ ᱠᱚ, ᱱᱚᱜᱼᱚᱭ ᱪᱟᱨᱪ ᱠᱷᱚᱱ ᱞᱤᱧ ᱩᱰᱩᱠ ᱮᱱᱟ ᱟᱨ ᱱᱤᱛᱚᱜ ᱢᱚᱦᱰᱟ ᱦᱩᱭᱩᱜ ᱠᱟᱱᱟ ᱥᱚᱵᱽᱡᱤ ᱢᱟᱱᱰᱤ ᱥᱮᱫ, ᱴᱷᱤᱠ ᱜᱮᱭᱟ᱾ ᱥᱟᱢᱟᱱ ᱠᱚᱞᱤᱧ ᱦᱟᱛᱟᱣ ᱵᱟᱲᱟᱭᱟ᱾ ᱥᱟᱢᱟᱱ ᱠᱚ ᱦᱟᱛᱟᱣ ᱵᱟᱲᱟ ᱠᱟᱛᱮ ᱟᱨᱦᱚᱸ ᱢᱚᱦᱰᱟ ᱦᱩᱭᱩᱜᱼᱟ ᱩᱥᱟᱹᱨᱟ, ᱴᱷᱤᱠ ᱜᱮᱭᱟ᱾ ᱟᱨ ᱡᱤᱨᱟᱹᱣ ᱠᱚ ᱦᱩᱭᱩᱜᱼᱟ᱾ ᱟᱨ ᱫᱮᱞᱟ ᱵᱟᱝ ᱵᱤᱞᱚᱢ ᱠᱟᱛᱮ ᱥᱚᱵᱽᱡᱤ ᱠᱚᱵᱚᱱ ᱦᱟᱛᱟᱣ ᱵᱟᱲᱟ ᱠᱟᱜ ᱞᱮᱜᱮ, ᱨᱟᱥᱚᱱ ᱠᱚ᱾ ᱟᱹᱨᱤᱪᱟᱹᱞᱤ ᱫᱚ ᱵᱟᱠᱚ ᱟᱫ ᱠᱟᱫᱟ᱾ ᱠᱮᱨᱞᱟ ᱫᱚ ᱦᱮᱡ ᱫᱚᱠᱚ ᱦᱮᱡ ᱠᱟᱱ ᱜᱮᱭᱟ, ᱢᱮᱱᱠᱷᱟᱱ ᱟᱹᱨᱤᱪᱟᱹᱞᱤ ᱫᱚ ᱵᱟᱠᱚ ᱟᱫ ᱠᱟᱫᱟ, ᱢᱮᱱᱟᱜ ᱜᱮᱭᱟ᱾ ᱱᱚᱝᱠᱟ ᱜᱮ ᱟᱵᱚᱣᱟᱜ ᱟᱹᱨᱤᱪᱟᱹᱞᱤ ᱫᱚᱦᱚ ᱡᱚᱜᱟᱣ ᱛᱟᱵᱚᱱ ᱯᱮ᱾ ᱟᱹᱰᱤ ᱵᱷᱤᱲ ᱟᱹᱭᱠᱟᱹᱜ ᱠᱟᱱᱟ ᱜᱟᱛᱮ ᱠᱚ, ᱱᱤᱛᱚᱜ ᱥᱚᱢᱚᱭ ᱦᱩᱭᱩᱜ ᱠᱟᱱᱟ 2 ᱵᱟᱡᱮ᱾ ᱦᱮᱸ? ᱡᱷᱤᱸᱜᱟᱹ᱾ ᱜᱟᱛᱮ ᱠᱚ, ᱟᱭᱢᱟ ᱫᱤᱱ ᱵᱟᱫᱽ ᱨᱮ ᱧᱟᱯᱟᱢ ᱠᱟᱫᱮᱭᱟᱹᱧ ᱱᱩᱭ ᱵᱟᱹᱵᱩ᱾ ᱪᱮᱫ ᱞᱮᱠᱟ? ᱚᱠᱟ ᱥᱮᱫ ᱨᱮ? ᱢᱚᱡᱽ ᱜᱮ, ᱱᱟᱯᱟᱭ ᱜᱮ? ᱟᱹᱰᱤ ᱱᱟᱯᱟᱭ ᱜᱮ ᱱᱤᱛᱚᱜ ᱫᱚ᱾ ᱟᱯᱮ ᱜᱮ ᱪᱮᱫ ᱞᱮᱠᱟ? ᱟᱞᱮ ᱦᱚᱸ ᱱᱟᱯᱟᱭ ᱜᱮ᱾ ᱟᱹᱰᱤ ᱡᱤᱞᱤᱧ ᱨᱮ ᱛᱟᱦᱮᱱ ᱦᱩᱭᱩᱜ ᱠᱟᱱᱟ᱾ ᱟᱹᱰᱤ ᱡᱤᱞᱤᱧ, ᱛᱤᱱᱟᱹᱜ ᱡᱷᱟᱹᱞ? ᱦᱟᱱᱟ ᱤᱭᱟᱹ, ᱟᱹᱱᱤᱢᱟᱹᱞᱤ, ᱤᱭᱟᱹ᱾ ᱟᱹᱰᱤᱢᱟᱹᱞᱤ, ᱟᱹᱰᱤᱢᱟᱹᱞᱤ᱾ ᱟᱹᱰᱤ ᱡᱷᱟᱹᱞ ᱮ ᱪᱟᱞᱟᱣ ᱮᱱᱟ ᱜᱟᱛᱮ ᱠᱚ, ᱟᱹᱰᱤ ᱡᱷᱟᱹᱞ᱾ ᱟᱪᱪᱷᱟ, ᱴᱷᱤᱠ ᱜᱮᱭᱟ, ᱟᱪᱪᱷᱟ, ᱢᱤᱫ ᱜᱷᱟᱹᱲᱤᱡ ᱵᱟᱫᱽ ᱵᱚᱱ ᱧᱟᱯᱟᱢ ᱠᱟᱱᱟ, ᱴᱷᱤᱠ ᱜᱮᱭᱟ? ᱦᱟᱯᱳᱭ ᱱᱩᱭ ᱥᱟᱶ ᱜᱟᱞᱢᱟᱨᱟᱣ ᱠᱟᱜ ᱞᱮᱜᱮ᱾ ᱜᱟᱛᱮ ᱠᱚ, ᱰᱷᱮᱨ ᱫᱚ ᱱᱚᱰᱮ ᱜᱮᱞᱤᱧ ᱦᱟᱛᱟᱣ ᱵᱟᱲᱟᱭᱟ, ᱠᱟᱴᱟᱯᱟᱱᱟ ᱵᱟᱡᱟᱨ ᱫᱚ ᱱᱩᱠᱤᱱ ᱠᱚᱲᱟ ᱴᱷᱮᱡ, ᱴᱷᱤᱠ ᱜᱮᱭᱟ? ᱩᱱᱤ ᱢᱤᱫᱴᱮᱡ᱾ ᱟᱫᱚ ᱱᱚᱜᱼᱚᱭ ᱞᱤᱧ ᱦᱮᱡ ᱠᱟᱱᱟ ᱱᱚᱰᱮ ᱦᱟᱛᱟᱣ ᱞᱟᱹᱜᱤᱫ᱾ ᱟᱨ ᱦᱟᱱᱮ ᱞᱤᱧ ᱦᱟᱛᱟᱣ ᱠᱟᱫᱟ, ᱦᱟᱱᱮ ᱚᱱᱟ ᱠᱚ ᱥᱟᱢᱟᱱ ᱢᱮᱱᱟᱜ ᱠᱟᱫᱟ, ᱴᱷᱤᱠ ᱜᱮᱭᱟ? ᱟᱫᱚ ᱤᱱᱟᱹ ᱜᱮᱞᱤᱧ ᱦᱟᱛᱟᱣᱟ ᱱᱚᱰᱮ ᱫᱚ᱾ ᱟᱫᱨᱚᱠ ᱵᱷᱟᱭ, 100 ᱜᱨᱟᱢ᱾ ᱜᱟᱛᱮ ᱠᱚ, ᱯᱮᱲᱟ ᱦᱚᱲᱤᱧ ᱧᱟᱯᱟᱢ ᱠᱟᱜ ᱠᱤᱱᱟ᱾ ᱟᱫᱚᱧ ᱰᱚᱵᱚᱜ ᱠᱤᱱᱟ ᱡᱮ᱾ ᱜᱟᱛᱮ ᱠᱚ, ᱱᱩᱠᱤᱱ ᱫᱚᱠᱤᱱ ᱢᱤᱱᱤ ᱡᱟᱶᱟᱭ ᱵᱞᱚᱜ ᱠᱟᱱᱟ, ᱟᱨ ᱡᱩᱫᱤ ᱱᱩᱠᱤᱱᱟᱜ ᱪᱮᱱᱮᱞ ᱵᱟᱯᱮ ᱧᱮᱞ ᱠᱟᱫᱟ, ᱪᱟᱞᱟᱣ ᱠᱟᱛᱮ ᱯᱮ ᱧᱮᱞ ᱛᱟᱵᱚᱱᱟ᱾ ᱢᱤᱱᱤ ᱡᱟᱶᱟᱭ ᱵᱞᱚᱜ ᱧᱩᱛᱩᱢ ᱛᱮ ᱤᱭᱩᱴᱩᱵᱽ ᱪᱮᱱᱮᱞ ᱠᱤᱱ ᱪᱟᱞᱟᱣᱮᱫ ᱠᱟᱱᱟ᱾ ᱱᱩᱠᱤᱱᱟᱜ ᱪᱮᱱᱮᱞ ᱨᱮᱯᱮ ᱪᱟᱞᱟᱣ ᱞᱮᱱᱠᱷᱟᱱ ᱤᱧ ᱠᱷᱚᱱ ᱟᱹᱰᱤ ᱰᱷᱮᱨ ᱥᱟᱵᱥᱠᱨᱟᱭᱵᱟᱨ ᱢᱮᱱᱟᱜ ᱠᱚ ᱛᱟᱹᱠᱤᱱᱟ, ᱴᱷᱤᱠ ᱜᱮᱭᱟ, ᱯᱷᱚᱞᱳᱣᱟᱨ ᱡᱟᱹᱥᱛᱤ ᱜᱮᱭᱟ ᱠᱚ᱾ ᱟᱫᱚ ᱪᱮᱱᱮᱞ ᱦᱚᱸ ᱢᱚᱱᱮᱴᱟᱭᱤᱡᱽ ᱟᱠᱟᱱ ᱛᱟᱹᱠᱤᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱱᱩᱠᱤᱱ ᱚᱱᱠᱟᱜᱮ ᱥᱟᱯᱳᱨᱴ ᱟᱨ ᱫᱩᱞᱟᱹᱲ ᱮᱢᱟ ᱠᱤᱱ ᱛᱟᱵᱚᱱ ᱯᱮ᱾ ᱪᱮᱫ ᱞᱮᱠᱟ ᱱᱤᱛᱚᱜ ᱠᱩᱨᱩᱢᱩᱴᱩ ᱨᱮ ᱢᱮᱱᱟᱜ ᱠᱤᱱᱟ, ᱚᱱᱠᱟ ᱜᱮ ᱡᱮᱢᱚᱱ ᱟᱨᱦᱚᱸ ᱠᱩᱨᱩᱢᱩᱴᱩ ᱨᱮᱠᱤᱱ ᱛᱟᱦᱮᱱ, ᱟᱯᱮᱭᱟᱜ ᱜᱚᱲᱚ ᱥᱚᱯᱚᱦᱚᱫ ᱦᱚᱛᱮᱡ ᱛᱮ, ᱥᱮ ᱵᱟᱝ? ᱦᱮᱸ, ᱟᱨ ᱱᱚᱝᱠᱟ ᱜᱮ ᱡᱩᱫᱤ ᱠᱚ ᱥᱟᱯᱳᱨᱴᱟᱭ ᱛᱟᱵᱚᱱ ᱯᱮ, ᱪᱮᱫᱟᱜ ᱥᱮ ᱟᱹᱞᱤᱧ ᱦᱚᱸ ᱟᱹᱰᱤ ᱫᱤᱱ ᱠᱷᱚᱱ ᱞᱤᱧ ᱢᱮᱱᱫᱟ, ᱵᱟᱵᱞᱩ ᱵᱟᱹᱵᱩ ᱨᱮᱱ ᱵᱚᱦᱩᱛ ᱦᱤ ᱡᱚᱞᱫᱤ 50K subscriber complete ᱠᱚ ᱛᱟᱵᱚᱱ ᱯᱮ, ᱚᱱᱟᱜᱮ ᱟᱹᱞᱤᱧᱟᱜ ᱦᱚᱸ ᱱᱮᱦᱚᱨ ᱢᱮᱱᱟᱜᱼᱟ᱾ ᱟᱹᱰᱤ ᱟᱭᱢᱟ ᱥᱟᱨᱦᱟᱣ ᱱᱤᱭᱟᱹ ᱫᱷᱟᱣ ᱱᱚᱣᱟ ᱠᱟᱛᱷᱟ ᱢᱮᱱ ᱞᱟᱹᱜᱤᱫ ᱛᱮ᱾ ᱜᱟᱛᱮ ᱠᱚ, ᱡᱤᱞᱟᱹᱯᱤ ᱫᱚ ᱠᱮᱞᱟ ᱨᱮᱫᱚ ᱵᱟᱠᱚ ᱵᱮᱱᱟᱣ ᱵᱟᱲᱟᱭᱮᱫ ᱛᱟᱦᱮᱸᱫ, ᱴᱷᱤᱠ ᱜᱮᱭᱟ᱾ ᱟᱫᱚ ᱱᱚᱰᱮ ᱠᱮᱞᱟ ᱨᱮ ᱦᱚᱲ ᱠᱚ ᱦᱮᱡ ᱦᱮᱡ ᱛᱮ ᱵᱮᱱᱟᱣ ᱠᱚ ᱪᱮᱫ ᱠᱮᱫᱟ, ᱟᱨ ᱱᱚᱛᱮᱱ ᱠᱚ ᱵᱮᱱᱟᱣᱮᱫ ᱠᱟᱱᱟ ᱱᱚᱣᱟ ᱡᱤᱞᱟᱹᱯᱤ ᱫᱚ, ᱴᱷᱤᱠ ᱜᱮᱭᱟ᱾ ᱟᱨ ᱧᱮᱞ ᱛᱟᱵᱚᱱ ᱯᱮ ᱟᱵᱚ ᱥᱮᱭᱟᱜ ᱡᱚᱛᱚ ᱦᱮᱲᱮᱢ ᱡᱤᱱᱤᱥ ᱠᱚ᱾ कैसे किलो भाई जिलेबी? 200 ᱴᱟᱠᱟ ᱠᱤᱞᱳ ᱜᱟᱛᱮ ᱠᱚ, ᱧᱮᱞ ᱛᱟᱵᱚᱱ ᱯᱮ, 200 ᱴᱟᱠᱟ ᱠᱤᱞᱳ ᱡᱤᱞᱟᱹᱯᱤ᱾ ᱟᱹᱰᱤ ᱢᱩᱥᱠᱤᱞ ᱮᱢ ᱠᱚ ᱜᱮᱭᱟ ᱜᱟᱛᱮ ᱠᱚ, ᱴᱷᱤᱠ ᱜᱮᱭᱟ᱾ 200 ᱴᱟᱠᱟ ᱠᱤᱞᱳ᱾ ᱟᱯᱮ ᱦᱟᱯ ᱠᱮᱡᱤ ᱫᱚ? ᱱᱚᱰᱮ ᱦᱤᱡᱩᱜ ᱢᱮ, ᱱᱚᱰᱮ ᱡᱤᱞᱟᱹᱯᱤ ᱠᱚ ᱫᱚᱠᱟᱱ ᱠᱟᱜ᱾ ᱦᱟᱯ ᱠᱮᱡᱤ 100 ᱴᱟᱠᱟ ᱜᱟᱛᱮ ᱠᱚ᱾ ᱜᱟᱛᱮ ᱠᱚ, ᱱᱚᱜᱼᱚᱭ ᱥᱚᱭᱫᱟ ᱵᱟᱲᱟ ᱦᱩᱭᱱᱟ ᱟᱨ ᱱᱤᱛᱚᱜ ᱪᱟᱞᱟᱣ ᱦᱩᱭᱩᱜ ᱞᱟᱹᱜᱤᱫ ᱨᱩᱢ ᱥᱮᱫ᱾ ᱟᱫᱚ ᱱᱚᱜᱼᱚᱭ ᱠᱟᱴᱟᱯᱚᱱᱟ ᱵᱟᱥ ᱥᱴᱮᱱᱰ ᱨᱮ ᱦᱮᱡ ᱥᱮᱴᱮᱨ ᱦᱩᱭᱱᱟ᱾ ᱟᱨ ᱧᱮᱞ ᱛᱟᱵᱚᱱ ᱯᱮ, ᱟᱹᱰᱤ ᱡᱟᱨᱟᱜ ᱡᱟᱨᱟᱜ ᱥᱤᱛᱩᱝ ᱠᱟᱱᱟ, ᱴᱷᱤᱠ ᱜᱮᱭᱟ᱾ ᱦᱟᱱᱟ ᱥᱟᱭᱤᱰ ᱨᱮ ᱵᱟᱥ ᱫᱚ ᱞᱟᱜᱟᱜ ᱠᱟᱱᱟ, ᱟᱫᱚ ᱦᱟᱱᱟ ᱥᱟᱭᱤᱰ ᱨᱮ ᱦᱚᱲ ᱠᱟᱱᱟ ᱠᱚ ᱮᱠᱮᱱ, ᱛᱤᱱᱟᱹᱜ ᱠᱚ ᱛᱤᱸᱜᱩ ᱵᱟᱲᱟ ᱟᱠᱟᱱᱟ, ᱚᱱᱟ ᱠᱚᱨᱮ ᱧᱮᱞ ᱫᱟᱲᱮᱭᱟᱠᱚ ᱠᱟᱱ ᱜᱮᱭᱟ ᱯᱮ᱾ ᱟᱪᱪᱷᱟ, ᱛᱟᱭᱱᱚᱢ ᱥᱮᱫ ᱦᱚᱸ ᱢᱮᱱᱟᱜ ᱠᱚᱣᱟ᱾ ᱴᱷᱤᱠ ᱜᱮᱭᱟ᱾ ᱟᱨ ᱱᱩᱠᱤᱱ ᱢᱮᱱᱟᱜ ᱠᱤᱱᱟ MS Prakash blog, ᱱᱩᱠᱤᱱᱟᱜ ᱦᱚᱸ ᱢᱤᱫᱴᱮᱱ ᱪᱮᱱᱮᱞ ᱢᱮᱱᱟᱜ ᱛᱟᱹᱠᱤᱱᱟ, ᱱᱩᱠᱤᱱ ᱦᱚᱸ ᱥᱟᱶᱛᱮ ᱢᱮᱱᱟᱜ ᱠᱤᱱᱟ, ᱱᱩᱠᱤᱱ ᱦᱚᱸᱠᱤᱱ ᱪᱟᱞᱟᱜᱼᱟ ᱱᱟᱹᱨᱤᱭᱟᱢ ᱯᱟᱲᱟ ᱥᱮᱫ᱾ ᱜᱟᱛᱮ ᱠᱚ, ᱯᱷᱟᱭᱱᱟᱞᱤ ᱱᱚᱜᱼᱚᱭ ᱦᱮᱡ ᱥᱮᱴᱮᱨ ᱦᱩᱭᱱᱟ᱾ ᱟᱨ ᱦᱮᱡ ᱦᱮᱡ ᱛᱮᱜᱮ ᱞᱮ ᱦᱮᱡ ᱰᱷᱮᱨ ᱮᱱᱟ᱾ ᱵᱟᱨᱭᱟ ᱠᱩᱲᱤ ᱠᱤᱱ ᱦᱮᱡ ᱠᱟᱱᱟ ᱩᱱᱠᱤᱱ ᱞᱟᱦᱟᱨᱮ ᱮᱠᱫᱚᱢ᱾ ᱩᱱᱠᱤᱱ ᱵᱟᱨᱭᱟ ᱠᱤᱱ ᱪᱟᱞᱟᱣᱱᱟ᱾ ᱫᱮᱞᱟ ᱟᱫᱚ ᱪᱤᱠᱟᱹᱢ ᱛᱤᱸᱜᱩᱭᱮᱱᱟ? ᱟᱫᱚ ᱯᱟᱥᱮᱡ ᱮᱢ ᱢᱮᱱ ᱠᱟᱜ ᱠᱤᱱ ᱯᱷᱳᱱ ᱠᱟᱛᱮ᱾ ᱜᱟᱛᱮ ᱠᱚ, ᱯᱷᱟᱭᱱᱟᱞᱤ ᱱᱚᱜᱼᱚᱭ ᱦᱮᱡ ᱥᱮᱴᱮᱨ ᱦᱩᱭᱱᱟ ᱨᱩᱢ ᱛᱮ᱾ ᱟᱨ ᱪᱮᱫ ᱠᱚ ᱢᱮᱛᱟᱜ ᱠᱟᱱᱟ, ᱥᱟᱢᱟᱱ ᱡᱚᱛᱚ ᱟᱹᱜᱩ ᱫᱟ ᱟᱭᱢᱟ, ᱪᱮᱫ ᱠᱚᱪᱚ ᱟᱭᱢᱟ, ᱪᱮᱫ ᱠᱚᱪᱚ ᱱᱚᱜᱼᱚᱭ᱾ ᱱᱚᱜᱼᱚᱭ ᱟᱨ ᱵᱟᱹᱦᱩ ᱧᱮᱞ ᱛᱟᱵᱚᱱ ᱯᱮ, ᱦᱮᱡ ᱛᱚᱨᱟ ᱮᱠᱫᱚᱢ ᱢᱳᱵᱟᱭᱤᱞ ᱧᱮᱞ ᱞᱟᱜᱟᱣ ᱠᱟᱱᱟ᱾ ᱪᱮᱫ ᱠᱚ ᱢᱮᱛᱟᱜ ᱠᱟᱱᱟ? ᱱᱚᱜᱼᱚᱭ ᱜᱟᱛᱮ ᱠᱚ, ᱥᱚᱵᱽᱡᱤ ᱠᱚ ᱟᱨ ᱩᱠᱩᱨ ᱵᱮᱜᱽ ᱨᱮ ᱪᱮᱫ ᱠᱚ ᱢᱮᱱᱟᱜᱼᱟ? ᱱᱚᱜᱼᱚᱭ ᱪᱟᱣᱞᱮ ᱟᱨ ᱱᱚᱜᱼᱚᱭ ᱱᱚᱣᱟ ᱨᱮ ᱥᱟᱢᱟᱱ ᱢᱮᱱᱟᱜᱼᱟ᱾ ᱪᱮᱫ ᱠᱚᱪᱚ ᱩᱰᱩᱠ, ᱩᱥᱩᱨ, ᱩᱥᱩᱨ᱾ ᱱᱚᱜᱼᱚᱭ ᱜᱟᱛᱮ ᱠᱚ, ᱟᱭᱢᱟ ᱥᱟᱢᱟᱱ ᱢᱮᱱᱟᱜᱼᱟ, ᱴᱷᱤᱠ ᱜᱮᱭᱟ᱾ ᱱᱚᱣᱟ ᱫᱚ ᱦᱟᱸᱰᱮ ᱮᱢ ᱠᱟᱜ ᱞᱤᱧᱟ, ᱦᱟᱱᱮ ᱜᱤᱨᱡᱟᱹ ᱚᱲᱟᱜ ᱞᱤᱧ ᱪᱟᱞᱟᱣ ᱞᱮᱱ, ᱜᱤᱨᱡᱟᱹ ᱪᱟᱨᱪ ᱞᱟᱹᱜᱤᱫ, ᱟᱫᱚ ᱚᱸᱰᱮ ᱠᱚ ᱮᱢ ᱠᱟᱜ ᱞᱤᱧᱟ, ᱵᱟᱹᱞᱤᱧ ᱡᱚᱢ ᱞᱮᱫᱟ ᱚᱸᱰᱮ, ᱚᱱᱟ ᱫᱚ ᱵᱤᱞᱤ ᱠᱟᱱᱟ᱾ ᱟᱨ ᱱᱚᱜᱼᱚᱭ ᱡᱤᱞᱟᱹᱯᱤ ᱠᱟᱱᱟ, ᱱᱚᱣᱟ ᱫᱚ ᱡᱤᱞᱟᱹᱯᱤ ᱠᱟᱱᱟ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜ ᱢᱟ ᱞᱟᱹᱭ ᱠᱚ ᱟᱢ, ᱛᱮᱦᱮᱧ ᱢᱩᱪᱟᱹᱫ ᱵᱞᱚᱜ᱾ ᱦᱮᱸ᱾ ᱛᱤᱦᱤᱧ ᱫᱚ ᱟᱢ ᱪᱮᱫ ᱢᱮᱱ ᱛᱟᱢ? ᱦᱮᱸ᱾ ᱤᱧ ᱫᱚ ᱠᱟᱴᱟᱯᱟᱱᱟ ᱪᱟᱞᱟᱣ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱨᱟᱹᱥᱠᱟᱹ ᱜᱮ᱾ ᱟᱨ ᱛᱤᱦᱤᱧ ᱜᱤᱨᱡᱟᱹ ᱠᱟᱛᱮ ᱪᱮᱫ ᱞᱮᱠᱟ? ᱟᱹᱰᱤ ᱨᱟᱹᱥᱠᱟᱹ ᱜᱤᱧ ᱟᱹᱭᱠᱟᱹᱣ ᱠᱮᱫᱟ, ᱟᱫᱚ ᱫᱤᱱᱟᱹᱢ ᱦᱤᱞᱳᱜ ᱜᱮ ᱪᱟᱞᱟᱜ ᱥᱟᱱᱟᱭᱤᱫᱤᱧ ᱠᱟᱱᱟ᱾ ᱞᱟᱹᱭ ᱠᱚ ᱢᱚᱱᱮ ᱡᱤᱣᱤ ᱠᱚ ᱛᱷᱚᱲᱟ ᱵᱩᱡᱷᱟᱹᱣ ᱜᱮ ᱛᱟᱦᱮᱸ ᱠᱟᱱᱟ ᱜᱟᱛᱮ ᱠᱚ᱾ ᱟᱫᱚ ᱛᱤᱦᱤᱧ ᱪᱟᱨᱪ ᱞᱤᱧ ᱪᱟᱞᱟᱣ ᱮᱱᱟ, ᱟᱨ ᱚᱱᱟ ᱡᱟᱭᱜᱟ ᱫᱚ ᱛᱤᱥ ᱜᱮ ᱵᱟᱹᱞᱤᱧ ᱪᱟᱞᱟᱣ ᱞᱮᱜᱟᱣ ᱠᱟᱱᱟ᱾ ᱟᱨ ᱱᱚᱣᱟ ᱠᱮᱨᱞᱟ ᱨᱮ ᱩᱱᱟᱹᱜ ᱜᱤᱨᱡᱟᱹ ᱢᱮᱱᱟᱜᱼᱟ, ᱢᱮᱱᱠᱷᱟᱱ ᱚᱠᱟ ᱡᱟᱭᱜᱟ ᱨᱮᱦᱚᱸ ᱵᱟᱹᱞᱤᱧ ᱪᱟᱞᱟᱣ ᱵᱟᱲᱟ ᱠᱟᱱᱟ᱾ ᱟᱨ ᱚᱱᱟ ᱜᱤᱨᱡᱟᱹ ᱨᱮ ᱪᱟᱞᱟᱣ ᱠᱟᱛᱮ ᱜᱟᱛᱮ ᱠᱚ ᱥᱟᱱᱛᱷᱟᱞᱤ ᱦᱤᱱᱫᱤ ᱛᱮ ᱦᱩᱭᱱᱟ, ᱢᱮᱱᱠᱷᱟᱱ ᱟᱹᱰᱤ ᱢᱚᱡᱽ ᱜᱮ ᱵᱩᱡᱷᱟᱹᱣ ᱮᱱᱟ ᱜᱟᱛᱮ ᱠᱚ, ᱢᱚᱱᱮ ᱡᱤᱣᱤ ᱨᱮ ᱟᱹᱰᱤ ᱨᱟᱣᱟᱞ ᱞᱤᱧ ᱵᱩᱡᱷᱟᱹᱣ ᱠᱮᱫᱟ᱾ ᱟᱨ ᱤᱥᱚᱨ ᱫᱮᱵᱟ ᱥᱮᱵᱟ ᱟᱨ ᱥᱮ ᱡᱤᱥᱩ ᱢᱟᱹᱥᱤ ᱨᱮᱱ ᱟᱹᱞᱤᱧ ᱫᱚ ᱚᱱᱩᱭᱟᱭᱤ ᱠᱟᱱᱟᱞᱤᱧ, ᱩᱱᱤ ᱨᱮᱱᱟᱜ ᱚᱱᱩᱭᱟᱭᱤ ᱠᱟᱱᱟᱞᱤᱧ᱾ ᱟᱨ ᱩᱱᱤ ᱚᱠᱚᱭ ᱥᱤᱨᱡᱟᱹᱣ ᱟᱠᱟᱫ ᱵᱚᱱ ᱥᱮ ᱚᱠᱚᱭ ᱟᱵᱚᱨᱮᱱ ᱵᱟᱵᱟᱧᱪᱟᱣᱤᱡ ᱠᱟᱱᱟᱭ ᱡᱤᱥᱩ ᱢᱟᱹᱥᱤ, ᱩᱱᱤ ᱫᱚ ᱡᱚᱛᱚ ᱥᱚᱢᱚᱭ ᱜᱮ ᱫᱤᱥᱟᱹᱭᱟ, ᱪᱟᱦᱮ ᱠᱟᱹᱢᱤ ᱥᱚᱢᱚᱭ, ᱪᱟᱦᱮ ᱡᱚᱢ ᱥᱚᱢᱚᱭ, ᱪᱟᱦᱮ ᱡᱟᱦᱟᱱᱟᱜ ᱚᱠᱛᱮ ᱨᱮᱜᱮ ᱜᱟᱛᱮ ᱠᱚ, ᱩᱱᱤ ᱫᱚ ᱫᱤᱥᱟᱹᱭ ᱡᱟᱹᱨᱩᱲ ᱠᱟᱱ ᱜᱮᱭᱟ, ᱚᱠᱚᱭ ᱫᱚ ᱟᱵᱚᱨᱮᱱ ᱢᱟᱹᱞᱤᱠ ᱠᱟᱱᱟᱭ᱾ ᱛᱚ ᱚᱱᱟ ᱠᱷᱟᱹᱛᱤᱨ ᱛᱮᱜᱮ ᱜᱟᱛᱮ ᱠᱚ, ᱟᱹᱞᱤᱧ ᱥᱚᱢᱚᱭ ᱢᱟ ᱚᱠᱟ ᱜᱷᱟᱹᱲᱤᱡ ᱧᱟᱢ ᱜᱮᱭᱟ, ᱢᱮᱱᱠᱷᱟᱱ ᱵᱟᱹᱞᱤᱧ ᱪᱟᱞᱟᱣ ᱫᱟᱲᱮᱭᱟᱜ ᱠᱟᱱ ᱛᱟᱦᱮᱱᱟ, ᱚᱱᱠᱟ ᱠᱟᱹᱢᱤ ᱠᱚ ᱥᱮᱛᱟᱜ ᱚᱱᱠᱟ ᱜᱮ ᱪᱮᱫ ᱠᱚᱪᱚ ᱚᱱᱠᱟ ᱚᱥᱩᱵᱤᱫᱷᱟ ᱤᱭᱟᱹᱛᱮ ᱵᱟᱹᱞᱤᱧ ᱪᱟᱞᱟᱣ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱡᱷᱟᱹᱞ ᱦᱚᱸ ᱡᱷᱟᱹᱞ ᱜᱮᱭᱟ, ᱟᱨ ᱟᱹᱞᱤᱧ ᱫᱚ ᱪᱟᱞᱟᱜ ᱨᱮᱭᱟᱜ ᱫᱚ ᱛᱟᱦᱮᱸ ᱠᱟᱱ ᱛᱟᱹᱞᱤᱧ ᱜᱮᱭᱟ ᱮᱦᱚᱵ ᱠᱷᱚᱱ ᱜᱮ, ᱟᱫᱚ ᱚᱱᱠᱟ ᱥᱟᱺᱜᱤᱧ ᱜᱮᱞᱤᱧ ᱠᱟᱹᱢᱤ ᱵᱟᱲᱟᱭ ᱛᱮ ᱩᱥᱟᱹᱨᱟ ᱵᱟᱹᱞᱤᱧ ᱪᱟᱞᱟᱣ ᱫᱟᱲᱮᱭᱟᱜ ᱠᱟᱱ ᱛᱟᱦᱮᱱᱟ᱾ ᱟᱫᱚ ᱴᱷᱤᱠ ᱜᱮᱭᱟ, ᱟᱫᱚ ᱱᱤᱛᱚᱜ ᱠᱷᱚᱱ ᱫᱚ ᱦᱟᱸᱜ ᱡᱟᱜᱮ ᱪᱟᱞᱟᱜ ᱨᱮᱭᱟᱜ ᱠᱩᱨᱩᱢᱩᱴᱩ ᱦᱩᱭᱩᱜᱼᱟ᱾ ᱛᱚ ᱴᱷᱤᱠ ᱜᱮᱭᱟ ᱜᱟᱛᱮ ᱠᱚ, ᱢᱟ ᱛᱚᱵᱮ ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱠᱟᱱᱟ᱾ ᱟᱭᱢᱟ ᱥᱟᱨᱦᱟᱣ ᱡᱚᱛᱚ ᱠᱚ, ᱧᱤᱫᱟᱹ ᱡᱚᱦᱟᱨ, ᱜᱩᱰ ᱱᱟᱭᱤᱴ᱾ ᱢᱟ ᱛᱚᱵᱮ ᱧᱟᱯᱟᱢ ᱵᱚᱱ ᱱᱮᱠᱥᱴ ᱵᱞᱚᱜ ᱨᱮ ᱡᱚᱛᱚ ᱠᱚ, ᱵᱟᱭ᱾